अच्छा, सुनो, ये किसी ये इस बार झारखंड बाबूलाल सोरेन। ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱤᱞᱟ ᱠᱷᱚᱡ ᱵᱟᱨᱦᱮᱴ ᱵᱤᱫᱷᱟᱱ ᱥᱚᱵᱷᱟ ᱠᱷᱚᱡ ᱤᱧ ᱦᱮᱡ ᱟᱠᱟᱱᱟ᱾ ᱚᱠᱟ ᱵᱤᱫᱷᱟᱱ ᱥᱚᱵᱷᱟ ᱠᱷᱚᱡ ᱫᱚ ᱦᱮᱢᱚᱱᱛ ᱥᱚᱨᱮᱱ ᱵᱤᱫᱷᱟᱭᱚᱠ ᱵᱮᱱᱟᱣ ᱠᱟᱛᱮ ᱱᱤᱛᱚᱜ ᱢᱩᱠᱷᱭᱚᱢᱚᱱᱛᱨᱤ ᱵᱮᱱᱟᱣ ᱟᱠᱟᱱᱟ᱾ ᱚᱠᱟ ᱠᱷᱚᱡ ᱦᱮᱡ ᱟᱠᱟᱱᱟ? ᱵᱟᱨᱦᱮᱴ ᱵᱤᱫᱷᱟᱱ ᱥᱚᱵᱷᱟ ᱠᱷᱚᱡ᱾ ᱚᱸᱰᱮ ᱠᱷᱚᱡ ᱜᱮ ᱦᱮᱢᱚᱱᱛ ᱥᱚᱨᱮᱱ ᱫᱚ ᱢᱩᱠᱷᱭᱚᱢᱚᱱᱛᱨᱤ ᱵᱮᱱᱟᱣ ᱟᱠᱟᱱᱟ, ᱵᱤᱫᱷᱟᱭᱚᱠ ᱵᱮᱱᱟᱣ ᱠᱟᱛᱮ᱾ ᱮᱱᱠᱷᱟᱱ ᱟᱵᱚᱣᱟᱜ ᱢᱮᱱ ᱠᱟᱛᱮ ᱱᱚᱝᱠᱟᱭ ᱮᱲᱮ ᱟᱠᱟᱫ ᱞᱮᱭᱟ, ᱱᱚᱝᱠᱟᱭ ᱮᱲᱮ ᱟᱠᱟᱫ ᱵᱚᱱᱟ᱾ ᱱᱤᱛ ᱱᱚᱣᱟ ᱜᱷᱟᱴᱥᱤᱞᱟ ᱚᱠᱟ ᱞᱮ ᱫᱟᱣᱨᱟ ᱠᱟᱱᱟ, ᱦᱟᱱᱟ ᱦᱟᱱᱛᱮ ᱠᱷᱚᱱ ᱢᱤᱫᱴᱮᱡ ᱥᱚᱲᱚᱠ ᱠᱚ ᱵᱮᱱᱟᱣ ᱠᱟᱫᱟ, ᱢᱮᱱᱠᱷᱟᱱ ᱥᱤᱢᱮᱱᱴ ᱜᱮ ᱵᱟᱹᱱᱩᱜᱼᱟ ᱥᱚᱲᱚᱠ ᱨᱮ᱾ ᱪᱮᱫ ᱞᱟᱜᱟᱣ ᱠᱟᱛᱮ ᱠᱚ ᱵᱮᱱᱟᱣ ᱠᱮᱫᱟ ᱥᱚᱲᱚᱠ ᱨᱮ? ᱠᱤᱭᱩᱸᱠᱤ ᱵᱚᱞᱱᱮ ᱣᱟᱞᱟ ᱦᱤ ᱱᱟᱦᱤ ᱦᱮ᱾ ᱮᱱᱛᱮ ᱨᱚᱨᱚᱲ ᱠᱚᱜᱮ ᱵᱟᱹᱱᱩᱜ ᱵᱚᱱᱟ᱾ ᱡᱩᱫᱤ ᱵᱚᱱ ᱨᱚᱲ ᱠᱷᱟᱡ ᱟᱢ ᱩᱯᱚᱨ ᱨᱮ ᱫᱷᱟᱨᱟ ᱞᱟᱜᱟᱜᱼᱟ᱾ ᱡᱩᱫᱤ ᱟᱢᱮᱢ ᱨᱚᱲ ᱠᱷᱟᱡ, ᱟᱢᱟᱜ ᱦᱚᱠ ᱟᱹᱭᱫᱟᱹᱨᱤᱢ ᱧᱮᱞ ᱴᱷᱤᱠ ᱠᱷᱟᱡ, ᱟᱢᱮᱢ ᱨᱚᱲ ᱠᱷᱟᱡ ᱟᱢᱮ ᱡᱮᱞᱮ ᱟᱫᱮᱨ ᱢᱮᱭᱟ, ᱦᱮᱸ ᱥᱮ ᱵᱟᱝ? ᱯᱷᱟᱞᱱᱟ ᱱᱟ ᱡᱟᱹᱥᱛᱤ ᱨᱚᱲ ᱫᱟ, ᱱᱩᱭ ᱫᱚ ᱫᱷᱟᱨᱟ ᱞᱟᱜᱟᱣᱟᱭ᱾ ᱱᱩᱭ ᱫᱚ ᱟᱵᱚ ᱦᱚᱲ ᱦᱚᱯᱚᱱ ᱢᱮᱱᱛᱮ ᱱᱩᱱᱟᱹᱜ ᱮ ᱥᱟᱥᱚᱱᱮᱫ ᱵᱚᱱᱟ, ᱱᱩᱱᱟᱹᱜ ᱮ ᱥᱟᱥᱚᱱᱮᱫ ᱵᱚᱱᱟ, ᱚᱠᱚᱭ ᱦᱚᱠ ᱟᱹᱭᱫᱟᱹᱨᱤᱢ ᱧᱮᱞ ᱴᱷᱤᱠᱟ, ᱩᱱᱤ ᱫᱚ ᱟᱢ ᱫᱚ ᱡᱮᱞᱮ ᱟᱫᱮᱨ ᱠᱟᱢᱟ᱾ ᱚᱠᱚᱭ ᱥᱟᱹᱦᱤ ᱡᱤᱱᱤᱥᱮᱢ ᱨᱚᱲᱟ, ᱮᱱᱛᱮ ᱟᱵᱚᱣᱟᱜ ᱚᱠᱟ ᱚᱫᱷᱤᱠᱟᱨ ᱠᱟᱱᱟ, ᱚᱱᱟ ᱛᱮᱫᱚ ᱡᱮᱞᱮ ᱟᱫᱮᱨ ᱠᱟᱢᱟ᱾ ᱱᱩᱭᱟᱜ ᱥᱟᱥᱚᱱ ᱫᱚ ᱚᱱᱮ ᱚᱱᱠᱟ ᱠᱟᱱᱟ᱾ ᱱᱩᱭ ᱢᱟᱭ ᱵᱟᱲᱟᱭ ᱜᱮ, ᱱᱩᱠᱩ ᱢᱟᱠᱚ ᱫᱤᱞ ᱟᱨ ᱫᱤᱢᱟᱜᱽ ᱨᱮ, ᱚᱱᱮ ᱠᱚ ᱢᱮᱱᱟ, ᱱᱚᱣᱟ ᱚᱱᱛᱚᱨ ᱟᱛᱢᱟ ᱨᱮ ᱵᱟᱹᱭᱥᱟᱹᱣ ᱪᱩᱠᱟᱹᱣ ᱠᱟᱱᱟ ᱟᱥᱟ᱾ ᱤᱧ ᱫᱚ ᱤᱭᱟᱹᱣᱟᱹᱧ ᱜᱮᱭᱟ, ᱵᱷᱳᱴᱟᱹᱧ ᱜᱮᱭᱟ, ᱢᱮᱱᱠᱷᱟᱡ ᱵᱟᱝ᱾ ᱱᱤᱛᱚᱜ ᱫᱚ ᱮᱵᱷᱮᱱ ᱡᱟᱹᱨᱩᱲ ᱠᱟᱱᱟ᱾ ᱛᱟᱹᱠᱤᱡ ᱱᱟ ᱵᱚᱱ, ᱟᱭᱢᱟ ᱫᱚᱢ ᱯᱮ ᱛᱟᱹᱠᱤᱡ ᱱᱟ ᱥᱮ ᱵᱟᱯᱮ ᱛᱟᱹᱠᱤᱡ ᱠᱟᱱᱟ? ᱮᱱᱛᱮ ᱯᱤᱮᱢ ᱟᱣᱟᱥ ᱚᱠᱚᱭ ᱫᱚ ᱯᱨᱚᱫᱷᱟᱱ ᱢᱚᱱᱛᱨᱤ ᱮᱢᱚᱜ ᱠᱟᱱᱟ, ᱛᱤᱱᱟᱹᱜ ᱞᱮ ᱫᱟᱣᱨᱟ ᱟᱹᱜᱩᱭᱮᱫᱟ? ᱟᱹᱰᱤ ᱜᱮ ᱯᱟᱥᱮᱡ ᱢᱤᱫᱴᱮᱡ ᱜᱟᱱ, ᱢᱤᱫᱴᱮᱡ ᱜᱟᱱ, ᱵᱟᱨᱭᱟ ᱜᱟᱱ ᱜᱮ ᱚᱲᱟᱜ ᱢᱮᱱᱟᱜ᱾ ᱚᱠᱟᱭᱱᱟ? ᱚᱠᱟ ᱠᱟᱜᱚᱡᱽ ᱠᱚᱞᱚᱢ ᱨᱮᱫᱚ ᱠᱚᱢᱯᱞᱤᱴ ᱠᱮᱜᱼᱟ, ᱠᱟᱜᱚᱡᱽ ᱠᱚᱞᱚᱢ ᱨᱮᱫᱚ ᱠᱚ ᱚᱲᱟᱜ ᱯᱩᱨᱟᱹᱣ ᱠᱟᱫᱟ, ᱢᱮᱱᱠᱷᱟᱱ ᱫᱷᱟᱨᱟᱛᱚᱞ ᱨᱮᱫᱚ ᱢᱤᱫᱴᱮᱡ ᱚᱲᱟᱜ ᱦᱚᱸ ᱵᱟᱹᱱᱩᱜᱼᱟ᱾ ᱦᱮᱸ ᱥᱮ ᱵᱟᱝ ᱵᱚᱭᱦᱟ? ᱟᱨᱦᱚᱸ ᱵᱟᱠᱚ ᱨᱚᱲ ᱫᱟ᱾ ᱟ ᱵᱟᱹᱵᱩ, ᱠᱟᱡᱟᱠ ᱛᱮ ᱨᱚᱲ ᱢᱮ, ᱤᱧ ᱥᱟᱱᱛᱟᱲ ᱯᱟᱨᱜᱟᱱᱟ ᱠᱷᱚᱱ ᱦᱮᱡ ᱟᱠᱟᱱᱟ᱾ ᱵᱷᱚᱜᱽᱱᱟᱰᱤ ᱮᱨᱤᱭᱟ ᱠᱷᱚᱱ ᱞᱮ ᱦᱮᱡ ᱟᱠᱟᱱᱟ, ᱚᱠᱟ ᱠᱷᱚᱱ ᱫᱚ ᱟᱵᱚ ᱯᱩᱨᱟᱹ ᱵᱷᱟᱨᱚᱛ ᱫᱤᱥᱚᱢ ᱟᱡᱟᱫ ᱞᱟᱹᱜᱤᱫ ᱢᱤᱫ ᱜᱷᱟᱨᱚᱸᱡᱽ ᱠᱷᱚᱱ ᱜᱮ ᱪᱷᱚ ᱡᱚᱱᱟ ᱠᱚ ᱥᱟᱹᱦᱤᱫ ᱮᱱᱟ᱾ ᱥᱤᱫᱚ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱥᱟᱹᱦᱤᱫ ᱮᱱᱟ ᱠᱚ, ᱮᱠᱮᱱ ᱟᱠᱚ ᱢᱚᱛᱚ ᱞᱟᱹᱜᱤᱫ ᱫᱚ ᱵᱟᱝ, ᱟᱢ ᱟᱨ ᱤᱧ ᱞᱟᱹᱜᱤᱫ, ᱟᱯᱮ ᱞᱟᱹᱜᱤᱫ, ᱟᱯᱮ ᱢᱤᱢᱤᱫ ᱦᱚᱲ ᱞᱟᱹᱜᱤᱫ, ᱟᱵᱚᱣᱟᱜ ᱢᱤᱢᱤᱫ ᱦᱚᱲ ᱫᱩᱠ ᱞᱟᱹᱜᱤᱫ ᱠᱚ ᱥᱟᱹᱦᱤᱫ ᱮᱱᱟ᱾ ᱪᱮᱫ ᱩᱱᱠᱩ ᱫᱚ ᱨᱟᱹᱥᱠᱟᱹ ᱛᱮᱠᱚ ᱥᱟᱹᱦᱤᱫ ᱮᱱᱟ? ᱮᱱᱛᱮ ᱤᱝᱨᱮᱡᱽ ᱱᱩᱱᱟᱹᱜ ᱠᱚ ᱥᱳᱥᱚᱱᱮᱫ ᱵᱚᱱᱟ ᱛᱟᱦᱮᱸᱜᱼᱟ, ᱱᱩᱱᱟᱹᱜ ᱠᱚ ᱥᱟᱥᱤᱛᱮᱫ ᱵᱚᱱ ᱛᱟᱦᱮᱸᱜᱼᱟ, ᱢᱟᱦᱟᱡᱚᱱᱤ ᱯᱨᱚᱛᱷᱟ ᱛᱟᱦᱮᱸ ᱠᱟᱱᱟ, ᱩᱱᱤᱭᱟᱜ ᱢᱟᱦᱟᱡᱚᱱᱤ ᱡᱤᱱᱤᱥ ᱜᱮ ᱵᱟᱝ ᱪᱟᱵᱟᱜ ᱛᱟᱢᱟ, ᱦᱟᱨ ᱥᱚᱢᱚᱭᱮ ᱡᱚᱲᱟᱣ ᱟᱢᱟ, ᱚᱱᱟ ᱛᱮᱠᱚ ᱢᱟᱜ ᱠᱮᱫᱮᱭᱟ ᱵᱷᱚᱜᱽᱱᱟᱰᱤ ᱜᱷᱩᱴᱩ ᱨᱮ᱾ ᱩᱱᱤ ᱤᱝᱨᱮᱡᱽ ᱮ ᱢᱟᱜ ᱦᱚᱪᱚᱭᱮᱱᱟ, ᱟᱨ ᱛᱮᱦᱮᱧ ᱟᱵᱚ ᱵᱚᱱ ᱟᱡᱟᱫ ᱮᱱᱟ᱾ ᱟᱨ ᱱᱤᱛ ᱦᱚᱸ ᱟᱵᱚ ᱫᱚ ᱟᱡᱟᱫ ᱫᱚ ᱵᱟᱹᱱᱩᱜ ᱵᱚᱱᱟ, ᱥᱮ ᱵᱚᱱ ᱟᱡᱟᱫ ᱜᱮᱭᱟ? ᱱᱩᱱᱟᱹᱜ ᱠᱚ ᱥᱳᱥᱚᱱᱮᱫ ᱵᱚᱱᱟ᱾ ᱟᱵᱚᱣᱟᱜ ᱚᱛ ᱫᱷᱩᱲᱤ, ᱟᱵᱚᱣᱟᱜ ᱦᱟᱥᱟ, ᱟᱵᱚᱣᱟᱜ ᱟᱹᱭᱤᱱ ᱠᱟᱹᱱᱩᱱ ᱢᱟᱹᱞᱤᱠᱚᱜ ᱠᱟᱱᱟ ᱠᱚ ᱮᱸᱜᱟ ᱦᱚᱲ᱾ ᱪᱮᱫ ᱯᱩᱨᱟᱹ ᱡᱷᱟᱲᱠᱷᱚᱸᱰ ᱨᱮ ᱢᱤᱫᱴᱮᱡ ᱮᱸᱜᱟᱛᱟᱜ ᱞᱟᱡ ᱨᱮᱦᱚᱸ ᱵᱟᱠᱚ ᱯᱟᱭᱫᱟ ᱞᱮᱱᱟ ᱢᱩᱠᱷᱭᱚᱢᱚᱱᱛᱨᱤ ᱨᱮᱱ ᱯᱨᱚᱛᱤᱱᱤᱫᱷᱤ ᱵᱮᱱᱟᱜ ᱞᱟᱹᱜᱤᱫ? ᱟᱞᱮ ᱥᱟᱦᱮᱵᱽᱜᱚᱸᱡᱽ ᱡᱤᱞᱟ ᱨᱮ ᱢᱤᱫᱴᱮᱡ ᱫᱚᱜᱽᱞᱟ ᱢᱮᱱᱟᱭᱟ, ᱯᱚᱝᱠᱚᱡᱽ ᱢᱤᱥᱨᱟ, ᱩᱱᱤ ᱫᱚ ᱢᱩᱠᱷᱭᱚᱢᱚᱱᱛᱨᱤ ᱨᱮᱱ ᱯᱨᱚᱛᱤᱱᱤᱫᱷᱤ ᱵᱮᱱᱟᱣ ᱠᱟᱱᱟ᱾ ᱪᱟᱞᱟᱣᱤᱡ ᱵᱟᱱᱟᱣᱤᱡ ᱢᱤᱫᱴᱮᱡ ᱩᱱᱤ ᱵᱷᱟᱴᱟ ᱵᱷᱩᱴᱟᱹ ᱟᱨ ᱯᱟᱱᱴᱟ ᱯᱤᱱᱴᱩ ᱢᱮᱱᱟᱜ ᱠᱤᱱᱟᱹ, ᱩᱱᱠᱩ ᱠᱚ ᱪᱟᱞᱟᱣ ᱠᱟᱱᱟ᱾ ᱪᱮᱫ ᱩᱱᱠᱩ ᱚᱲᱟᱜ ᱨᱮᱱ ᱠᱚ ᱥᱟᱹᱦᱤᱫ ᱞᱮᱱᱟ? ᱩᱱᱠᱩ ᱚᱲᱟᱜ ᱨᱮᱱ ᱠᱚ ᱜᱚᱡ ᱦᱚᱪᱚ ᱞᱮᱱᱟ? ᱚᱱᱟᱛᱮ ᱪᱟᱞᱟᱣ ᱵᱟᱱᱟᱣ ᱮᱴᱟᱜ ᱮ ᱫᱚᱦᱚ ᱠᱟᱫᱮᱭᱟ᱾ ᱟᱵᱚ ᱡᱷᱟᱲᱠᱷᱚᱸᱰ ᱫᱤᱥᱚᱢ ᱨᱮ ᱢᱤᱫᱴᱮᱡ ᱠᱚᱲᱟ ᱜᱤᱫᱽᱨᱟᱹ ᱦᱚᱸ ᱵᱟᱠᱚ ᱯᱟᱲᱦᱟᱣ ᱠᱟᱱᱟ, ᱢᱤᱫᱴᱮᱡ ᱠᱩᱲᱤ ᱜᱤᱫᱽᱨᱟᱹ ᱦᱚᱸ ᱵᱟᱠᱚ ᱯᱟᱲᱦᱟᱣ ᱠᱟᱱᱟ ᱡᱮ ᱱᱚᱣᱟ ᱩᱱᱤ ᱨᱮᱱ ᱯᱨᱚᱛᱤᱱᱤᱫᱷᱤ ᱵᱮᱱᱟᱣ ᱠᱚ ᱛᱟᱦᱮᱱᱟ, ᱫᱤᱥᱚᱢ ᱪᱟᱞᱟᱣ ᱮ ᱛᱟᱦᱮᱱᱟ, ᱩᱱᱤ ᱨᱟᱡᱽ ᱮ ᱪᱟᱞᱟᱣᱟ, ᱩᱱᱤ ᱥᱟᱡᱮᱥᱚᱱ ᱥᱟᱞᱦᱟᱭ ᱮᱢᱟᱭᱟ᱾ ᱟᱫᱚ ᱱᱩᱭ ᱫᱚ ᱟᱵᱚᱣᱟᱜ ᱫᱩᱠ ᱫᱚᱨᱫ ᱫᱚ ᱪᱮᱫ ᱮ ᱧᱟᱢᱟ? ᱢᱤᱫᱴᱮᱱ ᱩᱱᱤ ᱵᱷᱟᱴᱟ ᱵᱷᱩᱴᱟᱹ ᱥᱟᱞᱦᱟᱭ ᱮᱢᱟᱭ ᱠᱟᱱᱟ, ᱩᱱᱤ ᱫᱚ ᱪᱮᱫ ᱦᱟᱥᱩᱭᱮᱭᱟ? तुम जियो या मरो, तुम अपने अधिकार को पहचानो या नहीं पहचानो, ᱟᱢ ᱟᱢᱟᱜ ᱦᱚᱠ ᱟᱹᱭᱫᱟᱹᱨᱤᱢ ᱧᱮᱞ ᱴᱷᱤᱠᱟ ᱥᱮ ᱵᱟᱢ ᱧᱮᱞ ᱴᱷᱤᱠᱟ, ᱩᱱᱤ ᱫᱚ ᱪᱮᱫ ᱟᱸᱴ ᱮ ᱟᱹᱭᱠᱟᱹᱣᱟ? ᱚᱱᱠᱟ ᱮᱫ ᱵᱚᱱᱟ ᱠᱚ᱾ ᱱᱤᱛᱚᱜ ᱮᱵᱷᱮᱱᱚᱜ ᱥᱚᱢᱚᱭ ᱦᱮᱡ ᱮᱱᱟ, ᱮᱵᱷᱮᱱᱚᱜ ᱟᱵᱚᱱ᱾ ᱟᱞᱮ ᱫᱚ ᱟᱯᱮᱭᱟᱜ ᱢᱟᱭᱟ ᱛᱮ, ᱟᱞᱮ ᱥᱚᱸᱜᱮ ᱚᱠᱟ ᱜᱷᱚᱴᱱᱟ ᱜᱷᱟᱴᱟᱣ ᱠᱟᱱᱟ, ᱱᱚᱣᱟ ᱫᱚ ᱠᱟᱹᱦᱱᱤ ᱫᱚ ᱵᱟᱝ ᱠᱟᱱᱟ᱾ 30 ᱡᱩᱱ ᱫᱚ ᱦᱩᱞ ᱢᱟᱦᱟ ᱵᱚᱱ ᱢᱟᱱᱟᱣ ᱫᱟ, 30 ᱡᱩᱱ ᱦᱩᱞ ᱢᱟᱦᱟ ᱵᱚᱱ ᱢᱟᱱᱟᱣ ᱫᱟ᱾ ᱚᱱᱟ ᱤᱭᱟᱹᱛᱮ ᱱᱩᱭ ᱢᱚᱱᱰᱚᱞ ᱵᱟᱹᱵᱩ ᱚᱱᱟ ᱣᱚᱝᱥ ᱨᱮᱱ ᱪᱷᱟᱴᱟ ᱣᱚᱝᱥᱚᱡᱽ ᱠᱟᱱᱟᱭ᱾ ᱪᱷᱟᱴᱟ ᱯᱤᱲᱦᱤ ᱨᱮᱱ ᱜᱤᱫᱽᱨᱟᱹ ᱠᱟᱱᱟᱭᱮ᱾ ᱱᱩᱭ ᱫᱚ ᱫᱤᱥᱚᱢ ᱦᱚᱲ ᱵᱚᱱ ᱡᱟᱨᱣᱟᱜ ᱛᱮ ᱚᱸᱰᱮ ᱯᱟᱱᱰᱟᱞ ᱮ ᱵᱮᱱᱟᱣ ᱠᱟᱱ ᱛᱟᱦᱮᱸᱫ᱾ ᱥᱚᱨᱠᱟᱨᱤ ᱯᱟᱨᱢᱤᱥᱚᱱ ᱵᱟᱠᱚ ᱮᱢᱟᱣᱟᱫᱮᱭᱟ᱾ ᱟᱵᱚ ᱱᱚᱣᱟ ᱟᱛᱳ ᱨᱮ ᱡᱟᱦᱟᱱᱟᱜ ᱯᱮ ᱯᱨᱳᱜᱨᱟᱢᱟ, ᱥᱚᱨᱠᱟᱨᱤ ᱯᱟᱨᱢᱤᱥᱚᱱ ᱵᱚᱱ ᱦᱟᱛᱟᱣᱟ, ᱵᱟᱭ ᱮᱢᱟᱢᱟ, ᱪᱮᱫ ᱞᱮᱠᱟ ᱟᱹᱭᱠᱟᱹᱜᱼᱟ? ᱦᱮᱸᱫᱟ ᱢᱟᱹᱡᱷᱤ ᱵᱟᱵᱟ, ᱪᱮᱫ ᱞᱮᱠᱟ ᱟᱹᱭᱠᱟᱹᱜᱼᱟ? ᱵᱟᱹᱵᱩᱭ ᱢᱮᱱ ᱠᱮᱫᱟ, "ᱯᱟᱨᱢᱤᱥᱚᱱ ᱵᱟᱢ ᱤᱢᱟᱹᱧᱟ, ᱤᱧᱟᱹᱜ ᱟᱛᱳ ᱠᱟᱱᱟ, ᱤᱧ ᱫᱚᱧ ᱵᱮᱱᱟᱣ ᱜᱮᱭᱟ᱾" ᱮᱱᱛᱮ ᱫᱤᱥᱚᱢ ᱦᱚᱲ ᱠᱚ ᱦᱤᱡᱩᱜᱼᱟ, ᱫᱟᱜ ᱫᱤᱱ ᱠᱟᱱᱟ᱾ ᱚᱱᱟ ᱦᱚᱸᱛᱚ ᱵᱟᱝ, ᱚᱱᱟ ᱪᱷᱟᱹᱯᱨᱤ ᱠᱚᱠᱚ ᱚᱴᱟᱝ ᱜᱤᱰᱤ ᱠᱟᱜ ᱛᱟᱞᱮᱭᱟ᱾ ᱧᱤᱫᱟᱹ ᱠᱩᱢᱵᱽᱲᱩ ᱞᱮᱠᱟ ᱠᱟᱹᱢᱤ ᱠᱚ 1 ᱵᱟᱡᱮ ᱧᱤᱫᱟᱹ ᱠᱚ ᱟᱹᱛᱠᱤᱨ ᱠᱮᱫ ᱠᱚᱣᱟ, ᱛᱷᱟᱱᱟ ᱠᱟᱹᱞᱤ ᱡᱮᱞ ᱠᱚ ᱟᱫᱮᱨ ᱠᱮᱫ ᱠᱚᱣᱟ᱾ ᱚᱱᱟ ᱛᱮᱦᱚᱸ ᱢᱚᱱᱮ ᱵᱟᱝ ᱯᱩᱨᱟᱹᱣ ᱞᱮᱱ ᱛᱟᱭᱟ ᱱᱩᱭ ᱦᱮᱢᱚᱱᱛ ᱥᱚᱨᱮᱱ ᱫᱚ᱾ ᱩᱱᱟᱹᱜ ᱯᱟᱯᱤ ᱠᱟᱱᱟᱭᱮ, ᱩᱱᱟᱹᱜ ᱫᱚᱜᱽᱞᱟ ᱠᱟᱱᱟᱭᱮ, ᱩᱱᱟᱹᱜ ᱦᱟᱨᱟᱢᱤᱭᱟ ᱠᱤ ᱟᱹᱫᱤᱵᱟᱹᱥᱤ ᱧᱩᱛᱩᱢ ᱛᱮ ᱞᱩᱴ ᱮ ᱢᱟᱪᱟᱣ ᱠᱟᱫᱟ᱾ ᱟᱹᱫᱤᱵᱟᱹᱥᱤ ᱩᱱᱟᱹᱜ ᱮ ᱪᱷᱟᱞᱱᱤᱭᱮᱫ ᱠᱚᱣᱟ᱾ ᱟᱞᱮᱭᱟᱜ ᱥᱤᱱᱟ ᱠᱷᱟᱱᱡᱟᱨ ᱟᱠᱟᱱ ᱛᱟᱞᱮᱭᱟ 30 ᱛᱟᱹᱨᱤᱠᱷ᱾ ᱫᱷᱟᱨᱟ ᱠᱚ ᱞᱟᱜᱟᱣ ᱟᱞᱮᱭᱟ᱾ ᱵᱷᱚᱜᱽᱱᱟᱰᱤ ᱢᱟᱹᱡᱷᱤ ᱦᱟᱲᱟᱢ ᱵᱟᱠᱚ, ᱵᱮᱧᱡᱟᱢᱤᱱ ᱢᱟᱱᱛᱚ ᱦᱮᱡ ᱠᱟᱱᱟ, ᱯᱟᱲᱦᱟᱣ ᱜᱤᱫᱽᱨᱟᱹ ᱠᱟᱱᱟᱭ, ᱢᱚᱡᱽ ᱥᱴᱩᱰᱮᱱᱴ ᱠᱟᱱᱟᱭ, ᱫᱷᱟᱨᱟ ᱠᱚ ᱞᱟᱜᱟᱣ ᱟᱫᱮᱭᱟ᱾ ᱟᱨ ᱥᱟᱱᱟᱢ ᱡᱮᱞ ᱠᱚ ᱟᱫᱮᱨ ᱠᱮᱫ ᱠᱚᱣᱟ᱾ ᱵᱷᱚᱜᱽᱱᱟᱰᱤ ᱢᱟᱹᱡᱷᱤ ᱵᱟᱵᱟ ᱵᱟᱠᱚ ᱟᱲᱟᱜ ᱞᱮᱫᱮᱭᱟ᱾ ᱪᱮᱛᱟᱱ ᱠᱷᱚᱡ ᱟᱫᱮᱥ ᱠᱚ ᱮᱢ ᱠᱟᱣᱟᱫ ᱞᱮᱭᱟ, ᱮᱱᱛᱮ ᱟᱯᱮ ᱞᱮ ᱮᱨᱮᱥᱴ ᱯᱮᱭᱟ᱾ ᱚᱱᱮ ᱚᱱᱟ ᱥᱟᱥᱚᱱ ᱦᱩᱭ ᱠᱟᱱᱟ, ᱚᱱᱟ ᱥᱟᱥᱚᱱ ᱦᱩᱭᱩᱜ ᱠᱟᱱᱟ, ᱚᱱᱟᱛᱮ ᱟᱯᱮ ᱴᱷᱮᱱ ᱞᱮ ᱥᱚᱦᱚᱨ ᱥᱮᱴᱮᱨ ᱠᱟᱱᱟ᱾ ᱟᱨ ᱵᱚᱫᱚᱞᱚᱜ ᱥᱚᱢᱚᱭ ᱦᱮᱡ ᱮᱱᱟ᱾ ᱱᱤᱛ ᱯᱮ ᱮᱵᱷᱮᱱᱚᱜᱼᱟ ᱟᱨ ᱮᱵᱷᱮᱱᱚᱜᱼᱟ ᱵᱚᱱ᱾ ᱡᱩᱣᱟᱹᱱ ᱠᱚᱲᱟ ᱜᱤᱫᱽᱨᱟᱹ ᱠᱚ, ᱡᱩᱣᱟᱹᱱ ᱠᱩᱲᱤ ᱜᱤᱫᱽᱨᱟᱹ ᱠᱚ, ᱦᱚᱠ ᱟᱹᱭᱫᱟᱹᱨᱤ ᱟᱯᱱᱟᱨᱟᱜ ᱵᱚᱱ ᱯᱟᱦᱪᱟᱱᱟ, ᱟᱨ ᱵᱟᱠᱷᱟᱡ ᱫᱚ ᱱᱚᱝᱠᱟ ᱜᱮᱵᱚᱱ ᱛᱟᱦᱮᱱᱟ᱾ ᱱᱤᱭᱟᱹ ᱫᱚ ᱚᱠᱟ ᱩᱯᱪᱩᱱᱟᱣ ᱦᱩᱭᱩᱜ ᱠᱟᱱᱟ,